ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱛᱮᱦᱮᱧ ᱥᱟᱱᱟᱢ ᱠᱚ ᱵᱟᱨ ᱵᱟᱨᱭᱟ ᱫᱩᱠᱷᱟᱹᱞᱤ ᱠᱷᱚᱵᱚᱨ ᱵᱟᱰᱟᱭ ᱦᱚᱪᱚ ᱦᱩᱭᱩᱜ ᱠᱟᱱᱟ᱾ ᱢᱤᱫ ᱫᱚ ᱟᱵᱚᱭᱤᱡ ᱪᱚᱱᱫᱨᱚ ᱢᱳᱦᱚᱱ ᱥᱟᱶᱛᱮ ᱡᱟᱫᱩᱱᱟᱛᱷ ᱦᱟᱸᱥᱫᱟ, ᱱᱩᱠᱤᱱ ᱵᱟᱨᱭᱟ ᱡᱟᱛᱨᱟ ᱚᱱᱚᱞᱤᱭᱟᱹ ᱟᱵᱚ ᱱᱚᱣᱟ ᱫᱷᱩᱲᱤ ᱫᱷᱟᱹᱨᱛᱤ ᱠᱷᱚᱱ ᱠᱤᱱ ᱵᱚᱸᱜᱟ ᱫᱤᱥᱚᱢᱮᱱᱟ ᱥᱮ ᱥᱚᱨᱚᱜᱽ ᱯᱩᱨᱤ ᱛᱮᱠᱤᱱ ᱥᱮᱱ ᱮᱱᱟ᱾ ᱟᱵᱚ ᱥᱟᱱᱟᱢ ᱠᱚᱵᱚᱱ ᱟᱥᱚᱜᱼᱟ ᱱᱟᱭᱛᱮ ᱱᱟᱯᱟᱭ ᱛᱮ ᱥᱚᱨᱚᱜᱽ ᱯᱩᱨᱤ ᱨᱮ ᱵᱚᱸᱜᱟ ᱠᱚ ᱛᱟᱞᱟ ᱨᱮᱠᱤᱱ ᱴᱷᱟᱹᱢᱤᱛ ᱠᱚᱜ ᱢᱟ ᱵᱟᱨᱮ᱾ ᱪᱚᱱᱫᱨᱚ ᱡᱷᱟᱲᱠᱷᱚᱸᱰ ᱚᱯᱮᱨᱟ ᱨᱤᱱᱤᱡ ᱵᱮᱱᱟᱣᱤᱡ ᱟᱨ ᱚᱱᱟ ᱨᱮᱱ ᱰᱟᱭᱨᱮᱠᱴᱟᱨ ᱥᱮ ᱩᱫᱩᱜ ᱫᱤᱥᱟᱹᱭᱤᱡ ᱟᱨ ᱢᱤᱫ ᱢᱟᱨᱟᱝ ᱚᱱᱚᱞᱤᱭᱟᱹ ᱦᱚᱸᱭ ᱛᱟᱦᱮᱸ ᱠᱟᱱᱟ᱾ ᱩᱱᱤᱭᱟᱜ ᱡᱟᱦᱟᱸ ᱚᱱᱚᱞ ᱠᱚ ᱛᱟᱦᱮᱸ ᱠᱟᱱᱟ, ᱚᱱᱟ ᱠᱚ ᱵᱤᱝᱥᱚ ᱥᱚᱛᱟᱵᱫᱤ ᱨᱮ ᱥᱚᱢᱟᱡᱽ ᱛᱟᱞᱟᱨᱮ ᱟᱵᱚ ᱡᱟᱛᱨᱟ ᱨᱮ ᱢᱤᱫᱴᱟᱝ ᱦᱩᱞᱟᱹ ᱪᱚᱢᱠᱟᱣ ᱥᱤᱨᱡᱚᱱ ᱞᱮᱫᱼᱟ᱾ ᱚᱱᱟ ᱫᱚ ᱡᱟᱦᱟᱸ ᱞᱮᱠᱟ ᱜᱚᱞᱢᱟᱭ ᱥᱩᱭᱩᱲ ᱥᱩᱭᱩᱲ ᱜᱟᱢᱪᱷᱟ ᱫᱟᱜᱟᱨ ᱫᱟᱜᱟᱨ᱾ ᱤᱱᱟᱹ ᱪᱷᱟᱰᱟ ᱦᱚᱸ ᱪᱷᱟᱹᱰᱩᱭ ᱠᱩᱲᱤ ᱠᱚ ᱯᱤᱰᱜᱟᱹᱣ ᱟᱠᱟᱱ, ᱟᱛᱳ ᱠᱚᱲᱟ ᱠᱚ ᱠᱟᱢᱥᱟᱣ ᱟᱠᱟᱱ᱾ ᱤᱱᱟᱹ ᱪᱷᱟᱰᱟ ᱫᱮᱞᱟᱝ ᱫᱟᱫᱟ ᱫᱤᱞᱞᱤ ᱫᱚᱨᱵᱟᱨ, ᱱᱚᱝᱠᱟᱱᱟᱜ ᱚᱠᱚᱭ ᱫᱚ, ᱱᱤᱭᱟᱹ ᱪᱷᱟᱰᱟ ᱦᱚᱸ ᱚᱠᱚᱭ ᱫᱚ ᱤᱧᱤᱡ ᱪᱷᱟᱛᱟ ᱫᱟᱨᱮ, ᱱᱚᱝᱠᱟᱱᱟᱜ ᱟᱭᱢᱟ ᱯᱩᱛᱷᱤ ᱠᱚ ᱟᱹᱠᱤᱱ ᱠᱤᱱ ᱚᱞ ᱩᱪᱷᱟᱹᱱ ᱞᱮᱫᱼᱟ ᱥᱚᱢᱟᱡᱽ ᱨᱮ ᱱᱚᱣᱟ ᱠᱚ ᱯᱟᱨᱥᱟᱞ ᱨᱮᱱᱟᱜ᱾ ᱟᱨ ᱢᱤᱫ ᱢᱟᱨᱟᱝ ᱦᱚᱲ ᱡᱟᱦᱟᱸ ᱞᱮᱠᱟ ᱨᱟᱹᱥᱠᱟᱹ ᱠᱚ ᱧᱟᱢ ᱞᱮᱫ ᱛᱟᱦᱮᱸᱫ, ᱚᱱᱠᱟᱜᱮ ᱦᱚᱲ ᱟᱹᱰᱤ ᱱᱟᱯᱟᱭ ᱱᱟᱯᱟᱭᱟᱜ ᱫᱤᱥ ᱦᱩᱫᱤᱥ ᱚᱱᱚᱞ, ᱢᱟᱱᱮ ᱚᱱᱚᱞᱤᱭᱟᱹ, ᱱᱩᱠᱤᱱ ᱡᱟᱛᱨᱟ ᱚᱱᱚᱞᱤᱭᱟᱹ ᱠᱤᱱ ᱯᱟᱨᱥᱟᱞ ᱞᱮᱫ ᱛᱟᱦᱮᱸᱫ ᱫᱤᱥᱚᱢ ᱨᱮ᱾ ᱚᱱᱠᱟᱜᱮ ᱟᱵᱚᱭᱤᱡ ᱡᱟᱦᱟᱸᱭ ᱡᱟᱫᱩᱱᱟᱛᱷ ᱦᱟᱸᱥᱫᱟ ᱜᱚᱢᱠᱮ, ᱱᱩᱭ ᱡᱟᱫᱩᱱᱟᱛᱷ ᱦᱟᱸᱥᱫᱟ ᱜᱚᱢᱠᱮ ᱦᱚᱸ ᱟᱵᱚ ᱥᱟᱨᱚ ᱟᱧᱪᱟᱨ ᱚᱯᱮᱨᱟ ᱨᱤᱱᱤᱡ ᱢᱟᱹᱞᱤᱠ ᱮ ᱛᱟᱦᱮᱸ ᱠᱟᱱᱟ᱾ ᱥᱟᱨᱚ ᱟᱧᱪᱟᱨ ᱚᱯᱮᱨᱟ ᱨᱤᱱᱤᱡ ᱢᱟᱹᱞᱤᱠ ᱮ ᱛᱟᱦᱮᱸ ᱠᱟᱱᱟ᱾ ᱚᱱᱟ ᱪᱷᱟᱰᱟ ᱩᱱᱤ ᱫᱚ ᱢᱤᱫᱴᱟᱝ ᱨᱟᱭᱴᱟᱨ ᱦᱚᱸᱭ ᱛᱟᱦᱮᱸ ᱠᱟᱱᱟ ᱟᱨ ᱢᱟᱱᱮ ᱩᱫᱩᱜ ᱫᱤᱥᱟᱹᱭᱤᱡ ᱟᱨ ᱵᱟᱝ ᱜᱟᱭᱟᱱ ᱨᱤᱱᱤᱡ ᱛᱟᱹᱨᱩᱵ ᱦᱚᱸᱭ ᱛᱟᱦᱮᱸ ᱠᱟᱱᱟ, ᱥᱮ ᱟᱡ ᱵᱷᱤᱞᱮᱱ ᱞᱮᱠᱟᱭ ᱠᱟᱹᱢᱤᱭᱮᱫ ᱛᱟᱦᱮᱸᱫ ᱚᱱᱟ ᱡᱟᱛᱨᱟ ᱠᱚᱨᱮ᱾ ᱱᱩᱭ ᱫᱚ ᱦᱩᱭᱩᱜ ᱠᱟᱱᱟ ᱡᱟᱫᱩᱱᱟᱛᱷ ᱦᱟᱸᱥᱫᱟ ᱜᱚᱢᱠᱮ᱾ ᱱᱩᱭ ᱡᱟᱫᱩᱱᱟᱛᱷ ᱦᱟᱸᱥᱫᱟ ᱜᱚᱢᱠᱮ ᱦᱚᱸ ᱱᱚᱣᱟ 4/9/2022 ᱛᱟᱹᱨᱤᱠᱷ ᱦᱤᱞᱳᱜ ᱮ ᱵᱚᱸᱜᱟ ᱫᱤᱥᱚᱢ ᱮᱱᱟ᱾ ᱟᱵᱚ ᱚᱱᱟ ᱞᱟᱹᱜᱤᱫ ᱦᱚᱸ ᱪᱟᱸᱫᱚ ᱵᱚᱸᱜᱟ ᱴᱷᱮᱱ ᱵᱚᱱ ᱟᱥᱚᱜᱼᱟ ᱱᱟᱭ ᱵᱟᱲᱮ ᱱᱟᱯᱟᱭ ᱵᱟᱲᱮ ᱥᱚᱨᱚᱜᱽ ᱯᱩᱨᱤ ᱨᱮ ᱟᱹᱠᱤᱱᱟᱜ ᱡᱤᱣᱤ ᱱᱟᱭᱛᱮ ᱱᱟᱯᱟᱭ ᱛᱮ ᱛᱟᱦᱮᱸ ᱠᱚᱜ ᱢᱟ ᱵᱚᱸᱜᱟ ᱛᱟᱞᱟᱨᱮ᱾ ᱩᱱᱤᱭᱟᱜ ᱟᱭᱢᱟ ᱯᱩᱛᱷᱤ ᱠᱚᱭ ᱚᱞ ᱞᱮᱫ ᱛᱟᱦᱮᱸᱫ, ᱡᱟᱦᱟᱸ ᱠᱚᱫᱚ ᱥᱩᱫᱷᱩ ᱯᱩᱛᱷᱤ ᱥᱩᱢᱩᱝ ᱫᱚ ᱵᱟᱝ, ᱩᱱᱤ ᱯᱩᱛᱷᱤ ᱡᱟᱦᱟᱸ ᱞᱮᱠᱟᱭ ᱚᱞ ᱟᱠᱟᱫᱼᱟ, ᱚᱱᱠᱟᱜᱮ ᱟᱡ ᱩᱫᱩᱜ ᱫᱤᱥᱟᱹ ᱨᱮ ᱡᱟᱦᱟᱸ ᱟᱡ ᱮ ᱵᱟᱨᱛᱟᱭ ᱮᱢᱮᱫ ᱛᱟᱦᱮᱸᱫ ᱥᱚᱢᱟᱡᱽ ᱛᱟᱞᱟᱨᱮ, ᱟᱹᱰᱤ ᱱᱟᱯᱟᱭ ᱱᱤᱨᱞᱟᱹ᱾ ᱟᱨ ᱩᱱᱤᱭᱟᱜ ᱡᱟᱦᱟᱸ ᱠᱷᱚᱞᱱᱟᱭᱚᱠ ᱚᱵᱷᱤᱱᱚᱭ ᱛᱟᱦᱮᱸ ᱠᱟᱱ ᱛᱟᱭᱟ, ᱟᱹᱰᱤ ᱱᱟᱯᱟᱭ, ᱥᱮ ᱵᱷᱤᱞᱮᱱ ᱚᱵᱷᱤᱱᱚᱭ, ᱟᱹᱰᱤ ᱱᱟᱯᱟᱭ ᱚᱵᱷᱤᱱᱚᱭᱮᱫ ᱛᱟᱦᱮᱸᱫ, ᱡᱟᱦᱟᱸ ᱫᱚ ᱟᱹᱰᱤ ᱵᱚᱛᱚᱨᱟᱱ ᱵᱚᱛᱚᱨᱟᱱ ᱥᱤᱪᱩᱭᱮᱥᱚᱱ ᱠᱚ ᱥᱮ ᱚᱱᱠᱟᱱᱟᱜ ᱠᱚᱭ ᱠᱨᱤᱭᱮᱴ ᱫᱟᱲᱮᱭᱟᱜ ᱠᱟᱱ ᱛᱟᱦᱮᱸᱫ᱾ ᱟᱹᱰᱤ ᱵᱚᱛᱚᱨᱟᱱ, ᱡᱟᱦᱟᱸ ᱠᱚᱫᱚ ᱱᱚᱝᱠᱟᱱᱟᱜ ᱥᱤᱱ ᱠᱚ ᱡᱟᱛᱨᱟ ᱨᱮ ᱫᱮᱠᱷᱟᱣ ᱠᱟᱱ ᱛᱟᱦᱮᱸᱫ, ᱡᱟᱦᱟᱸ ᱠᱚᱫᱚ ᱠᱟᱹᱴᱤᱡ ᱵᱟᱞᱮ ᱧᱚᱜ ᱜᱤᱫᱽᱨᱟᱹ ᱠᱚᱫᱚ ᱧᱮᱞ ᱞᱮᱠᱷᱟᱱ ᱠᱟᱹᱴᱤᱡ ᱵᱚᱛᱚᱨ ᱜᱮᱠᱚ ᱟᱹᱭᱠᱟᱹᱣᱟ, ᱱᱚᱜᱼᱚ ᱱᱚᱝᱠᱟᱱᱟᱜ᱾ ᱟᱫᱚ ᱩᱱᱠᱤᱱ ᱦᱚᱸ ᱟᱹᱰᱤ ᱫᱤᱱ ᱠᱷᱚᱱ ᱵᱟᱝᱠᱤᱱ ᱫᱟᱲᱮᱭᱟᱜ ᱠᱟᱱ ᱛᱟᱦᱮᱸᱫ, ᱩᱱᱠᱤᱱ ᱦᱚᱸᱠᱤᱱ ᱵᱚᱸᱜᱟ ᱫᱤᱥᱚᱢᱮᱱᱟ᱾ ᱩᱱᱠᱤᱱᱟᱜ ᱡᱟᱦᱟᱸ ᱜᱟᱭᱟᱱ, ᱚᱱᱟ ᱫᱚ ᱛᱟᱦᱮᱸ ᱠᱟᱱᱟ ᱮᱛᱚᱦᱚᱵ ᱮᱛᱚᱦᱚᱵ ᱥᱮᱫ ᱨᱮᱱᱟᱜ ᱜᱟᱭᱟᱱ, ᱡᱤᱦᱩ ᱛᱩᱠᱟᱹ ᱚᱲᱟᱜ ᱛᱟᱞᱮ ᱢᱟᱹᱭ, ᱯᱟᱞᱮ ᱛᱟᱭᱚᱢ ᱵᱟᱢ ᱠᱩᱥᱤ, ᱱᱚᱝᱠᱟᱱᱟᱜ᱾ ᱤᱱᱟᱹ ᱛᱟᱭᱚᱢ ᱛᱤᱥᱮᱢ ᱤᱢᱟᱹᱧᱟ ᱫᱩᱞᱟᱹᱲ ᱢᱚᱱᱮᱨ ᱢᱚᱥᱞᱟ, ᱱᱚᱝᱠᱟᱱᱟᱜ᱾ ᱤᱱᱟᱹ ᱪᱷᱟᱰᱟ ᱦᱚᱸ ᱡᱟᱦᱟᱸ ᱯᱚᱯᱩᱞᱟᱨ ᱠᱚ, ᱱᱚᱣᱟ ᱠᱚᱫᱚ ᱟᱞᱮ ᱱᱚᱛᱮ ᱦᱚᱸ ᱦᱩᱭ ᱞᱮᱱ ᱛᱟᱦᱮᱸᱫ᱾ ᱱᱚᱣᱟ ᱫᱚ ᱦᱩᱭᱩᱜ ᱠᱟᱱᱟ ᱨᱚᱲ ᱛᱟᱢ ᱫᱚ ᱵᱤᱴᱤ ᱢᱩᱱᱜᱟᱹ ᱥᱩᱴᱤ ᱥᱟᱴ ᱥᱟᱴ᱾ ᱱᱚᱣᱟ ᱟᱹᱰᱤ ᱢᱤᱫᱴᱟᱝ ᱯᱚᱯᱩᱞᱟᱨ ᱜᱟᱭᱟᱱ ᱠᱟᱱᱟ᱾ ᱦᱚᱲ ᱛᱟᱞᱟᱨᱮ ᱢᱤᱫᱴᱟᱝ ᱡᱟᱜᱚᱨᱚᱱ ᱮ ᱥᱨᱤᱥᱴᱤ ᱞᱮᱫᱼᱟ᱾ ᱚᱰᱤᱭᱮᱱᱥ ᱠᱚ, ᱡᱟᱦᱟᱸ ᱡᱟᱛᱨᱟ ᱧᱮᱧᱮᱞᱤᱭᱟᱹ ᱵᱚᱭᱦᱟ ᱠᱚ, ᱟᱹᱰᱤ ᱛᱮᱫ ᱠᱚ ᱨᱟᱹᱥᱠᱟᱹ ᱞᱮᱫᱼᱟ ᱱᱚᱣᱟ ᱡᱟᱛᱨᱟ ᱠᱚ ᱟᱠᱚ ᱧᱮᱞ ᱠᱟᱛᱮ᱾ ᱤᱱᱟᱹ ᱪᱷᱟᱰᱟ ᱦᱚᱸ ᱟᱭᱢᱟ ᱚᱞ ᱫᱚᱠᱤᱱ ᱚᱞ ᱞᱮᱫ ᱛᱟᱦᱮᱸᱫ, ᱡᱮᱢᱚᱱ ᱧᱚᱦᱚᱲ ᱯᱤᱛᱚᱞ ᱛᱚᱞ ᱛᱤᱨᱭᱳ, ᱱᱚᱝᱠᱟᱱᱟᱜ ᱟᱭᱢᱟ ᱜᱟᱭᱟᱱ ᱠᱚᱠᱤᱱ ᱚᱞ ᱞᱮᱫ ᱛᱟᱦᱮᱸᱫ᱾ ᱟᱨ ᱛᱮᱦᱮᱧ ᱱᱩᱠᱤᱱ ᱵᱟᱨᱭᱟ ᱵᱟᱨᱭᱟ ᱜᱟᱭᱟᱱ ᱚᱱᱚᱞᱤᱭᱟᱹ ᱟᱵᱚ ᱥᱟᱶᱛᱟ ᱠᱷᱚᱱ, ᱟᱵᱚᱣᱟᱜ ᱱᱚᱣᱟ ᱫᱷᱩᱲᱤ ᱫᱷᱟᱹᱨᱛᱤ ᱠᱷᱚᱱ ᱵᱚᱸᱜᱟ ᱫᱤᱥᱚᱢ ᱮᱱᱟ᱾ ᱟᱵᱚ ᱥᱟᱱᱟᱢ ᱠᱚᱵᱚᱱ ᱟᱥᱚᱜᱼᱟ ᱡᱮ ᱟᱨ ᱵᱚᱱ ᱠᱷᱚᱡᱚᱜᱼᱟ ᱱᱟᱭ ᱵᱟᱲᱮ ᱱᱟᱯᱟᱭ ᱵᱟᱲᱮ᱾ ᱛᱮᱦᱮᱧ ᱡᱟᱦᱟᱸ ᱥᱟᱱᱛᱟᱲᱤ ᱜᱟᱭᱟᱱ ᱥᱟᱶᱦᱮᱫ ᱨᱮᱱᱟᱜ ᱡᱟᱦᱟᱸ ᱢᱟᱱᱮ ᱴᱩᱣᱟᱹᱨ ᱦᱚᱴᱚ ᱠᱟᱫᱮᱭᱟ ᱠᱤᱱ ᱜᱟᱭᱟᱱ ᱥᱟᱶᱦᱮᱫ, ᱱᱚᱣᱟ ᱫᱚ ᱟᱵᱚ ᱛᱤᱥ ᱠᱚᱛᱮ ᱵᱚᱱ ᱯᱩᱨᱚᱱ ᱫᱟᱲᱮᱭᱟᱜ ᱠᱟᱱᱟ, ᱚᱱᱟ ᱫᱚ ᱟᱹᱰᱤ ᱥᱟᱺᱜᱤᱧ ᱨᱮᱱᱟᱜ ᱠᱟᱱᱟ᱾ ᱢᱮᱱᱠᱷᱟᱱ ᱟᱵᱚ ᱵᱚᱱ ᱟᱥᱚᱜᱼᱟ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱟᱵᱚᱨᱮᱱ ᱪᱚᱱᱫᱨᱚ ᱢᱳᱦᱚᱱ ᱜᱚᱢᱠᱮ ᱥᱟᱶᱛᱮ ᱡᱚᱫᱩᱱᱟᱛᱷ ᱜᱚᱢᱠᱮ ᱱᱟᱭᱛᱮ ᱱᱟᱯᱟᱭ ᱛᱮ ᱵᱚᱸᱜᱟ ᱫᱤᱥᱚᱢ ᱨᱮᱠᱤᱱ ᱛᱷᱟᱹᱢᱤᱛ ᱠᱚᱜ ᱢᱟ, ᱱᱟᱯᱟᱭ ᱛᱮᱠᱤᱱ ᱦᱚᱲᱢᱚ ᱡᱤᱣᱤ ᱛᱮᱠᱤᱱ ᱨᱟᱲᱮᱡ ᱠᱚᱜ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾